ᱢᱟᱭ ᱱᱤᱭᱩ ᱵᱞᱚᱜ᱾ ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱵᱷᱟᱹᱵᱤᱛᱮᱫ ᱯᱟᱞᱮ ᱱᱟᱦᱟᱜ ᱱᱟᱯᱟᱭ ᱨᱮᱜᱮ ᱢᱮᱱᱟᱜ ᱯᱮᱭᱟ᱾ ᱟᱨ ᱛᱮᱦᱮᱧ ᱫᱚ ᱱᱟᱦᱟᱜ ᱵᱚᱱ ᱦᱮᱡ ᱟᱠᱟᱱᱟ ᱠᱩᱢᱤᱨᱢᱩᱰᱤ, ᱡᱟᱦᱟᱸ ᱪᱮ ᱞᱟᱥ ᱦᱤᱞᱳᱜ ᱠᱟᱱᱟ, ᱥᱯᱳᱨᱴ ᱠᱚ ᱢᱮᱱᱟᱜᱼᱟ ᱱᱟᱦᱟᱜ, ᱪᱮᱫ ᱮᱱᱮᱡ ᱠᱚ ᱢᱮᱱᱟᱜᱼᱟ ᱱᱟᱦᱟᱜ ᱛᱟᱵᱚᱱ, ᱰᱤᱡᱮ ᱮᱱᱮᱡ ᱠᱚ ᱪᱮ ᱪᱮᱫ ᱠᱚ, ᱟᱫᱚ ᱚᱱᱟ ᱠᱚᱜᱮ ᱱᱟᱦᱟᱜ ᱵᱚᱱ ᱧᱮᱞ ᱥᱟᱶ ᱜᱮᱭᱟ᱾ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱢᱟ᱾ ᱛᱟᱨᱟᱥᱤᱧ ᱤᱫᱤ ᱜᱚᱫᱚᱜ ᱠᱟᱱᱟ, ᱠᱩᱲᱤ ᱠᱚ ᱵᱟᱹᱭ ᱵᱟᱹᱭ ᱛᱮ ᱱᱟᱦᱟᱜ ᱦᱚᱲ ᱠᱚᱠᱚ ᱦᱮᱡ ᱤᱫᱤᱜ ᱠᱟᱱᱟ, ᱫᱚᱠᱟᱱ ᱠᱚᱠᱚ ᱵᱟᱹᱭᱥᱟᱹᱣ ᱤᱫᱤᱭᱮᱫᱼᱟ ᱛᱟᱵᱚᱱ, ᱟᱨ ᱠᱩᱲᱤ ᱠᱚ ᱱᱟᱦᱟᱜ ᱠᱚ ᱦᱤᱡᱩᱜᱼᱟ, ᱯᱚᱦᱚ ᱜᱮᱠᱚ ᱦᱤᱡᱩᱜᱼᱟ᱾ ᱧᱮᱞᱮᱫ ᱠᱚᱣᱟ ᱯᱮ, ᱤᱱᱟᱹᱜ ᱵᱟᱠᱚ ᱵᱷᱤᱲᱚᱜ ᱠᱟᱱᱟ, ᱢᱟᱲᱟᱝ ᱫᱚᱠᱚ ᱵᱷᱤᱲᱚᱜ ᱛᱟᱦᱮᱱᱟ ᱟᱞᱮ ᱦᱩᱰᱤᱧ ᱦᱩᱰᱤᱧ ᱫᱷᱟᱨᱟ᱾ ᱮᱠᱫᱚᱢ ᱥᱠᱩᱞ ᱜᱤᱫᱽᱨᱟᱹ ᱜᱮᱠᱚ ᱩᱰᱩᱠᱚᱜ ᱠᱟᱱᱟ᱾ ᱡᱟᱣ, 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 ᱡᱟᱣ᱾ ᱱᱩᱠᱩ ᱢᱟ ᱠᱚ ᱫᱟᱹᱲᱮᱫ ᱫᱚ ᱟᱹᱣᱨᱤ ᱠᱷᱚᱱ ᱜᱮ ᱢᱟ᱾ ᱦᱚᱲ ᱠᱚ ᱵᱟᱠᱚ ᱠᱩᱞᱤᱭᱮᱫ ᱠᱚᱣᱟ ᱪᱮᱫ ᱦᱚᱸ ᱵᱟᱝᱟ, ᱵᱷᱟᱹᱨᱤ ᱵᱷᱤᱰᱤ ᱞᱮᱠᱟᱭ ᱛᱤᱨᱩᱵ ᱠᱟᱛᱮ ᱫᱟᱹᱲᱮᱜᱼᱟ᱾ ବର୍ତ୍ତମାନ ବାଳିକାମାନଙ୍କ ଚାଲିଛି ଏବଂ ତିନି ଜଣ ପ୍ରତିଯୋଗୀ ଏବେ ସ୍ଥାନ ଅଧିକାର କରିବେ। ଟିକେ ଲକ୍ଷ୍ୟ କରୁଥିବେ, ଇଏ ଫାଇନାଲ ରାଉଣ୍ଡ। ଯାହା ହଉ, ଅନୁଷ୍ଠାନ ପକ୍ଷରୁ ବହୁତ ବହୁତ ଧନ୍ୟବାଦ। ଅନେକ ଯୁବତୀମାନେ ପାତଳା ତାଲାମରେ ଭାଗ ନେବା ପାଇଁ ପଡ଼ିଆ ମଧ୍ୟକୁ ପ୍ରବେଶ କରୁଛନ୍ତି, ମୋବାଇଲଟି ହାତରେ ଧରି ଧରି। ଟେକ୍ନୋଲୋଜି ଦୁନିଆରେ ସବୁ କିଛି ସମ୍ଭବ ହେଇପାରୁଛି। ᱵᱟᱲᱟ ᱟᱠᱟᱱ ᱜᱮᱭᱟ᱾ ᱯᱟᱛᱲᱟ ᱠᱷᱚᱱ ᱛᱟᱲᱟᱢ, ᱢᱟᱱᱮ ᱪᱮᱫ ᱞᱮᱠᱟ ᱯᱟᱛᱲᱟ ᱨᱮᱠᱚ ᱛᱟᱲᱟᱢᱟ᱾ ᱟᱨ ᱱᱚᱣᱟ ᱫᱚ ᱱᱟᱦᱟᱜ ᱛᱟᱵᱚᱱ ᱵᱟᱲᱟᱭ ᱠᱟᱜ ᱯᱮ, ᱱᱚᱣᱟ ᱫᱚ ᱦᱳᱥᱴᱮᱞ ᱢᱮᱱᱟᱜᱼᱟ, ᱠᱩᱢᱤᱨᱢᱩᱰᱤ ᱥᱠᱩᱞ ᱦᱳᱥᱴᱮᱞ᱾ ᱡᱳᱨ ᱫᱚᱨᱠᱟᱨᱚᱜᱼᱟ, ᱮᱠᱞᱟ ᱮᱠᱞᱟ ᱫᱚ ᱵᱟᱭ ᱜᱟᱱᱚᱜᱼᱟ᱾ ᱡᱟᱦᱟᱸ ᱥᱟᱞᱟᱜ ᱜᱮ ᱡᱚᱴᱟᱣ ᱠᱟᱛᱮ ᱯᱮ ᱵᱚᱞᱚᱱᱟ᱾ କଦଳୀ ଖିଆରେ ଯେଉଁମାନେ ଭାଗ ନେବେ, ତାଙ୍କର ଯୋଡ଼ି ନେଇକି ଆସିବେ। ଦୁଇ ଜଣ, ଦୁଇ ଜଣରେ ୱାନ୍ ବାଉଣ୍ଡ ହେବେ। ତେଣୁ ଯେଉଁମାନେ କଦଳୀ ଖିଆରେ ଭାଗ ନେବେ, ଗୋଟେ କୁମୁରୁମୁଡ଼ି ସ୍ପୋର୍ଟସ ଆସୋସିଏସନ କେଡ଼େ ସୁନ୍ଦର ନୂଆ ନୂଆ ଖେଳ ଏ ବର୍ଷ ଆରମ୍ଭ କରିଛି। ତେଣୁ ଯେଉଁମାନେ କଦଳୀ ଖିଆରେ ଭାଗ ନେବେ, ତାଙ୍କ ସାଙ୍ଗ ନେଇକି ଆସିବେ। ᱠᱚᱲᱟ ᱠᱚ ᱧᱮᱞ ᱠᱚᱯᱮ, ᱚᱠᱚᱭ ᱚᱛ ᱠᱚ ᱞᱮᱵᱮᱫᱮᱜᱼᱟ᱾ ᱚᱛ ᱞᱮᱵᱮᱫ ᱠᱮᱫ ᱠᱷᱟᱱ ᱜᱮ ᱱᱟᱜ ᱰᱤᱥᱠᱣᱟᱞᱤᱯᱷᱟᱭ ᱩᱱᱤ ᱫᱚ᱾ କୁମୁରୁମୁଡ଼ି ଆଶ୍ରମ ସେକେଣ୍ଡ, ସୁଗିମଣି ହେମ୍ବ୍ରମ, କୁମୁରୁମୁଡ଼ି ଆଶ୍ରମ। ଏଇ ଦୁଇ ବାଳିକା ଭଉଣୀଙ୍କୁ ବହୁତ ବହୁତ ଧନ୍ୟବାଦ। ଯାହା ହଉ, ପାତଳା ତାଳ ଖେଳ ଶେଷ ପର୍ଯ୍ୟାୟରେ ପ୍ରଥମ ସ୍ଥାନ ଅଧିକାର କରିଛନ୍ତି ଜଣେ ଭଉଣୀ, ସେକେଣ୍ଡ ହେବା ପାଇଁ ଯାଉଛନ୍ତି। ବାহ, କରତାଳି ଦେଇ ତାଙ୍କୁ ଅଭିନନ୍ଦନ ଜଣାଇବା। ᱦᱚᱸ, ᱟᱵᱚᱨᱮᱱ ᱠᱚᱢᱤᱴᱤ ᱠᱚᱲᱟ ᱠᱚ ᱚᱠᱚᱭ ᱯᱟᱛᱲᱟ ᱯᱮ ᱫᱚᱦᱚ ᱟᱠᱟᱫᱼᱟ ᱵᱟᱹᱠᱤ, ᱟᱨ ᱡᱟᱦᱟᱸ ᱛᱤᱱᱟᱹᱜ ᱯᱟᱛᱲᱟ ᱥᱟᱨᱮᱡ ᱞᱮᱱᱟ ᱚᱠᱚᱭ ᱥᱟᱵ ᱟᱠᱟᱫᱼᱟᱭ, ᱚᱱᱟ ᱯᱮ ᱡᱚᱢ ᱟᱠᱟᱫᱼᱟ᱾ ᱯᱟᱛᱲᱟ ᱡᱟᱦᱟᱸᱭ ᱥᱟᱵ ᱞᱮᱫᱼᱟᱭ ᱵᱟᱹᱲᱛᱤ ᱯᱟᱛᱲᱟ, ᱚᱱᱟ ᱮᱢ ᱧᱚᱜ ᱢᱟ᱾ କଦଳୀ ଖିଆର ଖେଳ ଆରମ୍ଭ ହେବାକୁ ଯାଉଛି। ତ ଯେଉଁମାନେ ଏଥିରେ ଭାଗ ନେବା ପାଇଁ ଚାହାନ୍ତି, ସେମାନେ ତାର ଯୋଡ଼ି ନେଇକି ଆସିବେ। ଦୁଇ ଜଣରେ ଗୋଟେ, ଦୁଇ ଜଣ ଗୋଟେ, ସମୟ ନାହିଁ। ସେପଟେ ସନ୍ଧ୍ୟା ହେଇଗଲାଣି, ପୁଣି ᱠᱚᱫᱚᱲᱤ ᱠᱷᱤᱭᱟ, ᱠᱟᱭᱨᱟ ᱡᱚᱢ᱾ ᱡᱟᱦᱟᱸᱭ ᱠᱩᱲᱤ ᱵᱚᱭᱦᱟ ᱠᱚ ᱠᱟᱭᱨᱟ ᱡᱚᱢ ᱨᱮᱭᱟᱜ ᱫᱟᱣ ᱴᱟᱭᱤᱢ ᱫᱚ ᱵᱟᱹᱱᱩᱜ ᱟᱠᱟᱫ, ᱟᱨᱟᱢ ᱛᱮ ᱵᱮᱱᱟᱣ ᱯᱮ᱾ ᱴᱟᱭᱤᱢ ᱵᱟᱹᱱᱩᱜ ᱟᱠᱟᱫ, ᱟᱨᱟᱢ ᱛᱮ ᱵᱮᱱᱟᱣ ᱯᱮ, ᱱᱟᱯᱟᱭ ᱛᱮ ᱵᱮᱱᱟᱣ ᱯᱮ, ᱴᱟᱭᱤᱢ ᱵᱟᱹᱱᱩᱜ ᱟᱠᱟᱫ᱾ ସରସ୍ୱତୀ ସୋରେନ, ରାଖା ସାହି ପାତଳା ତାମର ଯେଉଁ ଖେଳ ଅନୁଷ୍ଠିତ ହୋଇଥିଲା, ସେଥିରେ ପ୍ରଥମ ସ୍ଥାନ ଅଧିକାର କରିଥିଲେ ଦଶମା ନାୟକ ସାଲଇ, ସେକେଣ୍ଡ ସରସ୍ୱତୀ ସୋରେନ ରାଖା ସାହି। ଏଇ ଦୁଇ ଭଉଣୀକୁ ଅନୁରୋଧ କରାଯାଉଛି, ପଡ଼ିଆ ମଧ୍ୟକୁ ପ୍ରବେଶ କରି ନିଜର ପୁରସ୍କାରକୁ ଗ୍ରହଣ କରନ୍ତୁ। ଦଶମା ନାୟକ ଏବଂ ସରସ୍ୱତୀ ସୋରେନ, ଦୟାକରି, ସମୟ ହେଇଯାଇଛି, ରାତି ହେଇଗଲା ବା ଶୁଣି ପାରୁଥାନ୍ତି, ତାହେଲେ ଯଥାଶୀଘ୍ର ପଡ଼ିଆକୁ ପ୍ରବେଶ କରି ନିଜର ପୁରସ୍କାରଟାକୁ ଗ୍ରହଣ କରନ୍ତୁ। ଏବଂ ଅନୁଷ୍ଠାନ ପକ୍ଷରୁ ବର୍ତ୍ତମାନର ମୋଷ୍ଟ ଇଣ୍ଟରେଷ୍ଟିଂ ଡିଜେ ଏବଂ ଆଶା କରୁଛି ଆଉ 5 ମିନିଟ୍ ଭିତରେ ଏ ଖେଳ ଆରମ୍ଭ ହେଇଯିବ। ସମସ୍ତ ଦର୍ଶକ ଦର୍ଶିକାମାନଙ୍କୁ ଅନୁରୋଧ କରାଯାଉଛି, ଧୈର୍ଯ୍ୟର ସହିତ ଦେଖନ୍ତୁ। ᱯᱟᱛᱲᱟ ᱛᱟᱲᱟᱢ, ᱯᱟᱛᱲᱟ ᱛᱟᱲᱟᱢ ᱨᱮ ᱡᱟᱦᱟᱸᱭ ᱯᱨᱟᱭᱤᱡᱽ ᱵᱤᱱ ᱧᱟᱢ ᱟᱠᱟᱫᱼᱟ, ᱱᱟᱥᱮᱱᱟᱜ ᱧᱩᱛᱩᱢ ᱦᱚᱦᱚ ᱧᱚᱜ ᱠᱚᱵᱤᱱ, ᱪᱮᱠᱟᱛᱮ ᱠᱚᱱᱯᱷᱤᱭᱩᱡᱽ ᱫᱷᱟᱨᱟ ᱠᱚ ᱵᱩᱡᱷᱟᱹᱣᱮᱫᱼᱟ᱾ ଦଶମା ନାୟକ, ᱚᱱᱟ ᱯᱚᱨᱮ ଦଶମା ନାୟକ ଆସିଯାଇଛି। ସମୟ ହେଇଯାଇଛି, ସେପଟେ ଗେଷ୍ଟ ଛିଡ଼ା ହୋଇ ଥକି ଗଲେଣି। ଦଶମା ନାୟକ ପ୍ରବେଶ କରିସାରିଛନ୍ତି ସଲଇର ଏବଂ ସେକେଣ୍ଡ ସରସ୍ୱତୀ ସୋରେନ ରାଖାସାହି। ଆପଣଙ୍କୁ ଅନୁରୋଧ କରାଯାଉଛି ଯଥାଶୀଘ୍ର ପଡ଼ିଆ ମଧ୍ୟକୁ ᱨᱮᱡᱤᱥᱴᱟᱨ ᱮᱜᱼᱟ, ᱞᱚᱜᱚᱱ ᱞᱚᱜᱚᱱ ᱫᱷᱟᱨᱟ ᱪᱮᱥᱴᱟᱭ ᱢᱟ, ᱪᱮᱠᱟᱛᱮ ᱥᱚᱢᱚᱭ ᱛᱟᱵᱚᱱ ᱦᱩᱭ ᱡᱟᱣᱨᱟ ᱩᱛᱟᱹᱨ ᱟᱠᱟᱱᱟ᱾ ନାଗି ନାୟକ କୁମ୍ଭୀରମୁଣ୍ଡି, ଯଥାଶୀଘ୍ର ପଡ଼ିଆ ମଧ୍ୟ ପ୍ରବେଶ କରନ୍ତୁ। ଆପଣଙ୍କ ପାଇଁ ଅତିଥି ଆମର ୱେଟ୍ କରିଛନ୍ତି। ମ୍ୟୁଜିକ ଚେୟାରରେ ପ୍ରଥମ ସ୍ଥାନ ଅଧିକାର କରିଛନ୍ତି ମିଞ୍ଜୁରୀ ନାୟକ, ସେ ପ୍ରବେଶ କରିସାରିଛନ୍ତି। ସେକେଣ୍ଡରେ ପ୍ରବେଶ କରନ୍ତୁ ନାଗି ନାୟକ। ଫୁଲ ଆରମ୍ଭ ହୋଇପାରୁନାହିଁ କି ମ୍ୟୁଜିକ ଚେୟାର ଆରମ୍ଭ ହୋଇପାରୁନାହିଁ। ᱢᱟᱱᱮ ᱱᱟᱦᱟᱜ ᱱᱚᱣᱟ ᱫᱚ ᱮᱵᱮ ᱯᱟᱛᱲᱟ ᱵᱮᱱᱟᱣ ᱯᱟᱞᱮ᱾ ଚେୟାରରେ ଭାଗ ନେବା ପାଇଁ ᱵᱩᱡᱷᱟᱹᱣ ᱪᱮ ᱧᱮᱞᱮᱫ ᱠᱚᱣᱟ ᱵᱚᱱ, ᱯᱟᱛᱲᱟ ᱠᱚ ᱵᱮᱱᱟᱣᱟ ᱱᱟᱦᱟᱜ᱾ ଇଚ୍ଛା ପ୍ରକାଶ କରୁଥାନ୍ତି, ସେମାନେ ଆସି ଟ୍ରାକ୍ ନିକଟରେ ଠିଆ ହେଇଯାଆନ୍ତୁ। ତାପରେ ଡିଜେ ଲାଗଣା ଆରମ୍ଭ ହେଇଯିବ। କମିଟିର ଡିସିସନ ଅନୁସାରେ ଆଜି ମ୍ୟୁଜିକ ଚେୟାର ଆଜି ବାତିଲ ହେଇଛି। ଆସନ୍ତାକାଲି ଠିକ ଦିନ ଡିଜେ ଲାଗିବ। ଏବେ ଡିଜେ ଲାଗିବା ବାଲା ପ୍ରବେଶ କରନ୍ତୁ। As per the condition of committee, Kumbhirmundi sports athlete ଅନୁସାରେ ବା ଡିସିସନ ଅନୁସାରେ ଆଜି ଯୁବତୀ ମାନଙ୍କର ମ୍ୟୁଜିକ ଚେୟାର ଖେଳକୁ ବାତିଲ କରାଗଲା। ସେଇ ଖେଳଟା ଆସନ୍ତାକାଲି ସୋମବାର ଦିନ 4ଟାରେ ଆରମ୍ଭ ହେବ। ଏବେ ଆରମ୍ଭ ହେବାକୁ ଯାଉଛି ଡିଜେ ଆଗ୍ନେ। ᱡᱟᱦᱟᱸ ᱛᱤᱱᱟᱹᱜ ᱜᱮ ᱴᱳᱠᱚᱱ ᱵᱚᱱ ᱧᱟᱢᱟ᱾ ᱟᱨ ᱱᱤᱛᱚᱜ ᱫᱚ ᱱᱟᱦᱟᱜ ᱵᱚᱞᱚ ᱟᱠᱟᱱᱟ ᱱᱟᱦᱟᱜ ᱵᱚᱱ, ᱛᱟᱞᱟ ᱠᱷᱚᱱ ᱵᱚᱱ ᱠᱮᱢᱮᱨᱟ ᱧᱚᱜᱮᱫ ᱠᱚᱣᱟ ᱮᱴᱟᱜ ᱦᱚᱲᱟᱜ ᱠᱮᱢᱮᱨᱟ ᱠᱚ ᱟᱛᱮ᱾ ᱟᱨ ᱱᱤᱛᱚᱜ ᱫᱚ ᱱᱟᱦᱟᱜ ᱯᱟᱞᱮᱱ ᱯᱟᱛᱲᱟ ᱪᱮ ᱯᱷᱩᱲᱩᱜ ᱠᱚᱠᱚ ᱵᱮᱱᱟᱣᱮᱫᱼᱟ ᱱᱟᱦᱟᱜ ᱛᱟᱵᱚᱱ, ᱡᱟᱦᱟᱸ ᱪᱮ ᱠᱚᱱᱴᱮᱱᱴ ᱠᱚ ᱵᱮᱱᱟᱣ ᱤᱫᱤᱭᱮᱫᱼᱟ᱾ ᱟᱫᱚ ᱟᱹᱣᱨᱤ ᱠᱚ ᱯᱷᱩᱲᱩᱜᱟ᱾ ଖୁସିର କଥା ᱦᱚᱨᱚᱵᱚᱨᱚ ଯେ ଡିଜେ ଲେଗଣେ ଡ୍ୟାନ୍ସରେ ନାଗି ନାୟକ କୁମ୍ଭୀରମୁଣ୍ଡି ଯଥାଶୀଘ୍ର ପଡ଼ିଆ ମଧ୍ୟ ପ୍ରବେଶ କରନ୍ତୁ। ଆପଣଙ୍କ ପାଇଁ ଅତିଥି ଆମର ୱେଟ୍ କରିଛନ୍ତି। ମ୍ୟୁଜିକ ଚେୟାରରେ ପ୍ରଥମ ସ୍ଥାନ ଅଧିକାର କରିଛନ୍ତି ମିଞ୍ଜୁରୀ ନାୟକ, ସେ ପ୍ରବେଶ କରିସାରିଛନ୍ତି। ସେକେଣ୍ଡରେ ପ୍ରବେଶ କରନ୍ତୁ ନାଗି ନାୟକ। ଏବାର ଫୁଲ ଆରମ୍ଭ ହୋଇପାରୁନାହିଁ କି ମ୍ୟୁଜିକ ଚେୟାର ଆରମ୍ଭ ହୋଇପାରୁନାହିଁ। ᱢᱟᱱᱮ ᱱᱟᱦᱟᱜ ᱱᱚᱣᱟ ᱫᱚ ᱮᱵᱮ ᱯᱟᱛᱲᱟ ᱵᱮᱱᱟᱣ ᱯᱟᱞᱮ᱾ ଚେୟାରରେ ଭାଗ ନେବା ପାଇଁ ᱵᱩᱡᱷᱟᱹᱣ ᱪᱮ ᱧᱮᱞᱮᱫ ᱠᱚᱣᱟ ᱵᱚᱱ, ᱯᱟᱛᱲᱟ ᱠᱚ ᱵᱮᱱᱟᱣᱟ ᱱᱟᱦᱟᱜ᱾ ଇଚ୍ଛା ପ୍ରକାଶ କରୁଥାନ୍ତି, ସେମାନେ ଆସି ଟ୍ରାକ୍ ନିକଟରେ ଠିଆ ହେଇଯାଆନ୍ତୁ, ତାପରେ ଡିଜେ ଲାଗଣା ଆରମ୍ଭ ହେଇଯିବ। କମିଟିର ଡିସିସନ ଅନୁସାରେ ଆଜି ମ୍ୟୁଜିକ ଚେୟାର ଆଜି ବାତିଲ ହେଇଛି। ଆସନ୍ତାକାଲି ଠିକ ଦିନ ଡିଜେ ଲେଗଣେ। ଏବେ ଡିଜେ ଲେଗଣେ ବାଲା ପ୍ରବେଶ କରନ୍ତୁ। As per the condition of committee, Kumbhirmundi sports athlete ଅନୁସାରେ ବା ଡିସିସନ ଅନୁସାରେ ଆଜି ଯୁବତୀ ମାନଙ୍କର ମ୍ୟୁଜିକ ଚେୟାର ଖେଳକୁ ବାତିଲ କରାଗଲା। ସେଇ ଖେଳଟା ଆସନ୍ତାକାଲି ସୋମବାର ଦିନ 4ଟାରେ ଆରମ୍ଭ ହେବ। ଏବେ ଆରମ୍ଭ ହେବାକୁ ଯାଉଛି ଡିଜେ ଆଗ୍ନେ। ᱡᱟᱦᱟᱸ ᱛᱤᱱᱟᱹᱜ ᱜᱮ ᱴᱳᱠᱚᱱ ᱵᱚᱱ ᱧᱟᱢᱟ᱾ ᱟᱨ ᱱᱤᱛᱚᱜ ᱫᱚ ᱱᱟᱦᱟᱜ ᱵᱚᱞᱚ ᱟᱠᱟᱱᱟ ᱱᱟᱦᱟᱜ ᱵᱚᱱ, ᱛᱟᱞᱟ ᱠᱷᱚᱱ ᱵᱚᱱ ᱠᱮᱢᱮᱨᱟ ᱧᱚᱜᱮᱫ ᱠᱚᱣᱟ ᱮᱴᱟᱜ ᱦᱚᱲᱟᱜ ᱠᱮᱢᱮᱨᱟ ᱠᱚ ᱟᱛᱮ᱾ ᱟᱨ ᱱᱤᱛᱚᱜ ᱫᱚ ᱱᱟᱦᱟᱜ ᱯᱟᱞᱮᱱ ᱯᱟᱛᱲᱟ ᱪᱮ ᱯᱷᱩᱲᱩᱜ ᱠᱚᱠᱚ ᱵᱮᱱᱟᱣᱮᱫᱼᱟ ᱱᱟᱦᱟᱜ ᱛᱟᱵᱚᱱ, ᱡᱟᱦᱟᱸ ᱪᱮ ᱠᱚᱱᱴᱮᱱᱴ ᱠᱚ ᱵᱮᱱᱟᱣ ᱤᱫᱤᱭᱮᱫᱼᱟ᱾ ᱟᱫᱚ ᱟᱹᱣᱨᱤ ᱠᱚ ᱯᱷᱩᱲᱩᱜᱟ᱾ ଖୁସିର କଥା ᱦᱚᱨᱚᱵᱚᱨᱚ ଯେ ᱰᱤᱡᱮ ଲେଗଣେ ଡ୍ୟାନ୍ସରେ। ᱦᱮᱞᱳ᱾ ᱦᱚᱸ᱾ ᱡᱟᱦᱟᱸ ᱰᱤᱡᱮ ᱞᱟᱜᱽᱲᱮ ᱵᱟᱠᱷᱨᱟ ᱡᱟᱦᱟᱸ ᱛᱤᱱᱟᱹᱜ ᱜᱮ ᱠᱩᱲᱤ ᱵᱚᱦᱤᱱ ᱠᱚ ᱵᱮᱱᱟᱣ ᱠᱮᱭᱟ ᱛᱟᱵᱚᱱ, ᱨᱮᱡᱤᱥᱴᱟᱨ ᱚᱱᱟ ᱫᱚ ᱧᱩᱛᱩᱢ ᱠᱚ ᱚᱞ ᱱᱚᱰᱮ ᱟᱠᱟᱫᱟ, ᱟᱹᱰᱤ ᱩᱥᱟᱹᱨᱟ ᱦᱮᱡ ᱠᱟᱛᱮ ᱟᱯᱮᱭᱟᱜ ᱴᱳᱠᱮᱱ ᱯᱮ ᱤᱫᱤᱭᱟ᱾ ᱤᱱᱟᱹ ᱥᱟᱶᱛᱮ ᱡᱟᱦᱟᱸ ᱛᱤᱱᱟᱹᱜ ᱜᱮ ᱵᱟᱝ ᱵᱚ ᱨᱮᱡᱤᱥᱴᱟᱨ ᱟᱠᱟᱫᱼᱟ, ᱟᱹᱰᱤ ᱩᱥᱟᱹᱨᱟ ᱦᱮᱡ ᱠᱟᱛᱮ ᱧᱩᱛᱩᱢ ᱱᱚᱰᱮ ᱵᱚ ᱨᱮᱡᱤᱥᱴᱟᱨ ᱦᱚᱴᱚ ᱠᱟᱜᱼᱟ᱾ ᱪᱤᱠᱟᱹᱛᱮ ᱟᱨ ᱠᱤᱪᱷᱩ ᱜᱷᱟᱹᱲᱤᱡ ᱠᱷᱟᱱ ᱜᱮ ᱱᱟᱜ ᱛᱮᱦᱮᱧᱟᱜ ᱰᱤᱡᱮ ᱞᱟᱜᱽᱲᱮ ᱮᱱᱮᱡ ᱮᱛᱚᱦᱚᱵᱚᱜ ᱞᱟᱹᱜᱤᱫ᱾ ᱡᱟᱦᱟᱸ ᱱᱚᱣᱟ ᱯᱨᱟᱭᱤᱡᱽ ᱱᱟᱦᱟᱜ ᱵᱚᱱ ᱧᱮᱞᱮᱜᱼᱟ, ᱰᱨᱮᱥᱤᱝ ᱴᱮᱵᱩᱞ, ᱯᱟᱸᱪᱴᱤ ᱠᱚ ᱫᱚᱦᱚ ᱟᱠᱟᱱᱟ ᱱᱟᱦᱟᱜ ᱛᱟᱵᱚᱱ᱾ ᱥᱮᱠᱮᱱᱰ ᱯᱨᱟᱭᱤᱡᱽ ᱟᱥᱤᱱ ᱦᱟᱱᱛᱤ᱾ ᱟᱨ ᱱᱚᱣᱟ ᱫᱚ ᱱᱟᱦᱟᱜ ᱛᱟᱵᱚᱱ, ᱪᱮᱫ ᱠᱚ ᱢᱮᱱᱟᱭᱟ, ᱰᱤᱡᱮ ᱞᱟᱜᱽᱲᱮ ᱞᱟᱹᱜᱤᱫ ᱱᱟᱦᱟᱜ ᱠᱚ ᱫᱚᱦᱚ ᱟᱠᱟᱫᱼᱟ᱾ ᱟᱨ ᱰᱤᱡᱮ ᱮᱱᱮᱡ ᱱᱟᱦᱟᱜ ᱱᱤᱛᱚᱜ ᱠᱚ ᱮᱱᱮᱡᱼᱟ, ᱪᱮᱫ ᱞᱮᱠᱟ ᱠᱚ ᱮᱱᱮᱡ ᱠᱟᱱᱟ, ᱪᱮᱫ ᱞᱮᱠᱟ ᱵᱟᱝᱟ, ᱵᱷᱤᱲᱟᱹ ᱨᱮᱜᱮ ᱟᱵᱚᱨᱮᱱ ᱠᱚᱢᱤᱴᱤ ᱠᱚᱲᱟ ᱠᱚ ᱞᱚᱜᱚᱱ ᱫᱷᱟᱨᱟ ᱴᱳᱠᱮᱱ ᱮᱢᱟ ᱠᱚᱢᱟ᱾ ᱞᱟᱜᱽᱲᱮ ᱮᱱᱮᱡ ᱛᱷᱟᱨᱰ ᱯᱨᱟᱭᱤᱡᱽ ᱚᱱᱠᱟ ᱠᱚ ᱚᱞ ᱟᱠᱟᱫ ᱱᱳᱴᱤᱥ᱾ ᱟᱨ ᱠᱩᱲᱤ ᱜᱤᱫᱽᱨᱟᱹ ᱠᱚ ᱢᱮᱱᱟᱜ ᱵᱟᱲᱟ ᱠᱚᱜᱮᱭᱟ ᱚᱱᱛᱮ, ᱡᱟᱦᱟᱸᱭ ᱪᱮ ᱧᱮᱞ ᱫᱟᱲᱮᱭᱟᱠᱚ ᱠᱟᱱ ᱜᱮᱭᱟ ᱵᱚᱱ, ᱚᱱᱛᱮ ᱦᱚᱸ ᱢᱮᱱᱟᱜ ᱠᱚᱜᱮᱭᱟ᱾ ᱟᱨ ᱥᱟᱡᱽ ᱥᱟᱯᱲᱟᱜ ᱠᱟᱱᱟ ᱱᱟᱦᱟᱜ ᱠᱚ, ᱟᱨ ᱟᱫᱷᱟᱱ ᱠᱚᱫᱚ ᱠᱚ ᱩᱴᱷᱟᱹᱣ ᱤᱫᱤᱜ ᱠᱟᱱᱟ᱾ ᱟᱨ ᱢᱚᱡᱟ ᱱᱟᱦᱟᱜ ᱪᱮᱫ ᱞᱮᱠᱟ ᱯᱨᱟᱭᱤᱡᱽ ᱠᱚ ᱰᱨᱮᱥᱤᱝ ᱴᱮᱵᱩᱞ ᱫᱟᱭ ᱛᱮ ᱪᱮᱫ ᱞᱮᱠᱟ ᱱᱟᱦᱟᱜ ᱠᱚ ᱞᱩᱦᱩᱠᱮᱜᱼᱟ ᱱᱟᱦᱟᱜ ᱛᱟᱵᱚᱱ, ᱦᱮᱸ ᱪᱮ? ᱟᱨ ᱚᱱᱛᱮ ᱠᱚ ᱧᱩᱛᱩᱢ ᱠᱚᱠᱚ ᱚᱞᱮᱜᱼᱟ᱾